ᱟᱨ ᱱᱤᱛᱚᱜ ᱫᱚ ᱱᱚᱜᱼᱚᱭ ᱜᱩᱲ ᱫᱟᱜ ᱛᱮᱭᱟᱨ ᱦᱩᱭᱩᱜ ᱠᱟᱱᱟ᱾ ᱱᱚᱣᱟ ᱵᱮᱥ ᱴᱷᱤᱠ ᱥᱤᱯᱤ ᱢᱤᱞᱟᱹᱣ ᱦᱩᱭᱩᱜᱼᱟ᱾ ᱟᱨ ᱯᱚᱨᱮ ᱛᱮ ᱦᱟᱸᱜ ᱥᱟᱹᱛᱩ ᱱᱚᱣᱟ ᱨᱮ ᱢᱤᱞᱟᱹᱣ ᱦᱩᱭᱩᱜᱼᱟ᱾ ᱛᱚ ᱱᱚᱣᱟ ᱵᱮᱥ ᱴᱷᱤᱠ ᱥᱤᱯᱤ ᱢᱤᱞᱟᱹᱣ ᱨᱮᱜᱮ ᱟᱨ ᱯᱚᱨᱮᱛᱮ ᱥᱟᱹᱛᱩ ᱱᱟᱦᱟᱜ ᱤᱧ ᱮᱢᱟ᱾ ᱟᱨ ᱚᱱᱟ ᱛᱤᱱᱟᱹᱜ ᱜᱟᱱ ᱮᱢᱟᱹᱧ, ᱩᱱᱟᱹᱜ ᱜᱮ ᱫᱟᱜ ᱱᱟᱦᱟᱜ ᱤᱧ ᱮᱢᱟ ᱱᱚᱣᱟ ᱨᱮ ᱢᱤᱞᱟᱹᱣ ᱢᱤᱞᱟᱹᱣ ᱛᱮ᱾ ᱟᱨ ᱥᱟᱱᱟᱢ ᱜᱟᱛᱮ ᱠᱚ ᱡᱚᱦᱟᱨ᱾ ᱛᱮᱦᱮᱧ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱦᱩᱭᱩᱜ ᱠᱟᱱᱟ ᱥᱮ ᱛᱮᱦᱮᱧ ᱫᱚ ᱪᱷᱟᱹᱛᱩ ᱯᱚᱨᱚᱵᱽ, ᱡᱟᱦᱟᱸ ᱢᱮᱱᱟ ᱠᱚ ᱪᱷᱟᱹᱛᱩ ᱠᱩᱸᱰᱟᱹ᱾ ᱟᱨ ᱱᱚᱣᱟ ᱯᱚᱨᱚᱵᱽ ᱫᱚ ᱜᱚᱴᱟ ᱢᱟᱱᱟᱣ ᱟᱠᱚ ᱥᱮ ᱵᱟᱝ, ᱞᱮᱠᱤᱱ ᱡᱷᱟᱲᱠᱷᱚᱸᱰ ᱨᱮ ᱟᱹᱰᱤ ᱥᱯᱮᱥᱟᱞ ᱦᱩᱭᱩᱜ ᱜᱮᱭᱟ᱾ ᱛᱚ ᱢᱟᱱᱟᱣ ᱜᱮᱭᱟ ᱠᱚ ᱦᱮᱸ ᱥᱮ ᱱᱚᱣᱟ ᱯᱚᱨᱚᱵᱽ᱾ ᱟᱨ ᱞᱟᱹᱭᱟᱠᱚ ᱱᱚᱣᱟ ᱫᱚ ᱟᱵᱚᱣᱟᱜ ᱡᱚᱛᱚ ᱠᱷᱚᱡᱟᱜ ᱢᱟᱨᱟᱝ ᱯᱚᱨᱚᱵᱽ ᱠᱟᱱᱟ ᱦᱮᱸ ᱥᱮ, ᱢᱚᱛᱞᱚᱵ ᱪᱮᱫ ᱠᱚ ᱢᱮᱱᱟ, ᱡᱚᱛᱚ ᱠᱷᱚᱡᱟᱜ ᱯᱨᱚᱛᱷᱚᱢ ᱯᱚᱨᱚᱵᱽ ᱠᱟᱱᱟ᱾ ᱟᱨ ᱱᱚᱣᱟ ᱯᱚᱨᱚᱵᱽ ᱨᱮ ᱪᱤᱠᱟᱹᱛᱮ ᱯᱨᱚᱛᱷᱚᱢ, ᱚᱱᱟ ᱫᱚ ᱵᱟᱹᱧ ᱢᱮᱱ ᱠᱮᱭᱟ, ᱞᱮᱠᱤᱱ ᱞᱟᱹᱭᱟᱠᱚ᱾ ᱟᱨ ᱱᱚᱣᱟ ᱯᱚᱨᱚᱵᱽ ᱨᱮ ᱯᱟᱞᱮᱱ ᱱᱟᱣᱟ ᱱᱟᱣᱟ ᱡᱤᱱᱤᱥ ᱠᱚ ᱡᱚᱢᱟᱠᱚ, ᱚᱱᱟ ᱞᱟᱹᱜᱤᱫ ᱯᱟᱞᱮᱱ ᱯᱨᱚᱛᱷᱚᱢ ᱯᱚᱨᱚᱵᱽ ᱢᱮᱱᱟᱠᱚ ᱥᱮ ᱪᱮᱫ ᱞᱮᱠᱟ᱾ ᱟᱨ ᱚᱱᱟ ᱞᱟᱹᱜᱤᱫ ᱤᱧ ᱛᱚ ᱱᱟᱦᱟᱜ ᱱᱚᱰᱮ ᱦᱮᱡ ᱟᱠᱟᱱᱟ᱾ ᱛᱚ ᱱᱚᱰᱮ ᱜᱩᱲᱤᱧ ᱤᱭᱟᱹ ᱞᱟᱹᱜᱤᱫ ᱱᱟᱦᱟᱜ, ᱛᱚ ᱪᱚᱞᱚ ᱥᱴᱟᱨᱴ ᱞᱮᱜᱮ ᱥᱮ᱾ ᱟᱨ ᱱᱚᱛᱮ ᱢᱟᱱᱟᱣ ᱜᱮᱭᱟ ᱠᱚ ᱞᱩᱠᱟ ᱥᱮ ᱢᱟᱱᱟᱣ ᱠᱚ ᱵᱟᱠᱚ ᱢᱟᱱᱟᱣᱟ ᱥᱮ᱾ ᱪᱚᱞᱚ ᱱᱤᱛᱚᱜ ᱨᱮᱰᱤ ᱞᱮᱜᱮᱧ ᱟᱨ ᱫᱮᱠᱷᱟᱣ ᱯᱮ ᱦᱮᱸ ᱥᱮ ᱪᱮᱫ ᱞᱮᱠᱟ ᱨᱮᱰᱤ ᱤᱧ ᱥᱮ᱾ ᱛᱚ ᱱᱚᱨᱢᱟᱞ ᱜᱮ᱾ ᱟᱨ ᱱᱚᱜᱼᱚ ᱱᱚᱰᱮ ᱫᱚ ᱜᱩᱲ ᱛᱟᱹᱨᱤᱧ ᱪᱷᱟᱰᱟᱣᱮᱫᱼᱟ, ᱥᱟᱛᱨᱟᱧ ᱪᱷᱟᱰᱟᱣ ᱟᱠᱟᱫᱼᱟ᱾ ᱟᱨ ᱱᱚᱜᱼᱚᱭ ᱱᱚᱝᱠᱟ ᱪᱷᱟᱰᱟᱣ ᱦᱩᱭᱩᱜ ᱠᱟᱱᱟ ᱱᱚᱣᱟ ᱦᱮᱸ ᱥᱮ᱾ ᱟᱨ ᱵᱟᱝᱠᱷᱟᱱ ᱫᱚ ᱜᱚᱴᱟ ᱜᱚᱴᱟ ᱜᱮ ᱛᱟᱦᱮᱱᱟ ᱥᱮ, ᱪᱷᱩᱨᱤ ᱛᱮ ᱤᱭᱟᱹ ᱞᱮᱠᱷᱟᱱ ᱦᱮᱸ ᱥᱮ᱾ ᱟᱨ ᱱᱚᱜᱼᱚᱭ ᱠᱷᱟᱱ ᱫᱚ ᱟᱹᱰᱤ ᱪᱮᱦᱨᱟ ᱪᱷᱟᱰᱟᱜᱼᱟ ᱦᱮᱸ ᱥᱮ, ᱯᱩᱨᱟᱹ ᱢᱤᱦᱤ ᱞᱮᱠᱟ ᱪᱷᱟᱰᱟᱜᱼᱟ᱾ ᱟᱨ ᱱᱚᱰᱮ ᱱᱟᱦᱟᱜ 3 ᱪᱟᱢᱚᱪ ᱜᱟᱱᱤᱧ ᱪᱷᱟᱰᱟᱣ ᱚᱰᱚᱠᱟ ᱦᱮᱸ ᱥᱮ᱾ ᱟᱨ ᱦᱩᱭᱩᱜᱼᱟ ᱤᱱᱟᱹᱜ ᱛᱮᱜᱮ ᱱᱟᱦᱟᱜ ᱯᱟᱞᱮᱱ ᱱᱟᱦᱟᱜ ᱠᱟᱹᱴᱤᱡ ᱤᱧ ᱪᱷᱟᱰᱟᱣ ᱟᱨ ᱦᱩᱭᱩᱜᱼᱟ ᱦᱟᱸᱜ᱾ ᱟᱹᱰᱤ ᱢᱚᱡᱽ ᱦᱩᱭᱩᱜᱼᱟ᱾ ᱟᱨ ᱱᱚᱜᱼᱚᱭ 3 ᱪᱟᱢᱚᱪ ᱜᱟᱱ ᱜᱤᱧ ᱪᱷᱟᱰᱟᱣ ᱚᱰᱚᱠ ᱠᱮᱜᱼᱟ᱾ ᱟᱨ ᱱᱚᱣᱟ ᱨᱮ ᱠᱟᱹᱴᱤᱡ ᱪᱩᱞᱩᱝ ᱫᱟᱜ ᱱᱟᱦᱟᱜ ᱤᱧ ᱫᱩᱞᱟᱜ ᱱᱟ ᱟᱨ ᱱᱚᱣᱟ ᱵᱮᱥ ᱴᱷᱤᱠᱤᱧ ᱢᱤᱞᱟᱹᱣᱟ᱾ ᱟᱨ ᱪᱤᱱᱤ ᱠᱚᱫᱚ ᱵᱟᱹᱧ ᱮᱢᱮᱜᱼᱟ ᱥᱮ, ᱜᱩᱲ ᱛᱮᱜᱮ᱾ ᱟᱨ ᱱᱚᱣᱟ ᱨᱮ ᱜᱩᱲ ᱦᱚᱸᱯᱮ ᱮᱢ ᱫᱟᱲᱮᱭᱟᱜᱼᱟ, ᱪᱤᱱᱤ ᱦᱚᱸ, ᱛᱚ ᱡᱟᱦᱟᱸᱭ ᱡᱟᱦᱟᱸ ᱞᱮᱠᱟ ᱵᱮᱱᱟᱣ ᱥᱟᱱᱟᱭᱟ ᱚᱱᱠᱟ ᱜᱮ ᱵᱮᱱᱟᱣᱟ᱾ ᱛᱚ ᱛᱤᱱᱟᱹᱜ ᱱᱟᱦᱟᱜ ᱵᱮᱱᱟᱣ ᱩᱱᱟᱹᱜ ᱫᱟᱜ ᱱᱟᱦᱟᱜ ᱤᱧ ᱮᱢᱟ᱾ ᱟᱨ ᱱᱚᱜᱼᱚᱭ ᱛᱟᱹᱨᱤ ᱪᱷᱟᱹᱛᱩ, ᱟᱨ ᱪᱷᱟᱹᱛᱩ ᱯᱚᱨᱚᱵᱽ ᱛᱮᱦᱮᱧ ᱫᱚ ᱪᱷᱟᱹᱛᱩ ᱠᱩᱸᱰᱟᱹ ᱫᱚ ᱪᱷᱟᱹᱛᱩ ᱜᱮ ᱠᱚ ᱡᱚᱢᱟ᱾ ᱟᱨ ᱱᱚᱣᱟ ᱵᱮᱥ ᱴᱷᱤᱠᱤᱧ ᱢᱤᱞᱟᱹᱣᱟ, ᱫᱟᱜ ᱫᱩᱞ ᱫᱩᱞ ᱟᱛᱮ ᱱᱟᱦᱟᱜ ᱤᱧ ᱢᱤᱞᱟᱹᱣᱟ ᱥᱮ, ᱛᱤᱱᱟᱹᱜ ᱢᱤᱞᱟᱹᱣ ᱩᱱᱟᱹᱜ ᱫᱟᱜ ᱤᱧ ᱫᱩᱞᱟ ᱥᱮ, ᱢᱤᱞᱟᱹᱣ ᱢᱤᱞᱟᱹᱣ ᱛᱮ ᱫᱟᱜ ᱤᱧ ᱫᱩᱞᱟᱜᱼᱟ᱾ ᱟᱨ ᱱᱚᱣᱟ ᱵᱮᱥ ᱴᱷᱤᱠᱤᱧ ᱢᱤᱞᱟᱹᱣᱟ ᱦᱮᱸ ᱥᱮ, ᱠᱷᱟᱹᱰᱤ ᱪᱮᱦᱨᱟ᱾ ᱟᱨ ᱱᱚᱣᱟ ᱨᱮ ᱟᱨᱦᱚᱸ ᱠᱚ ᱢᱮᱥᱟᱭᱟ ᱡᱮ ᱤᱭᱟᱹ ᱠᱚ, ᱡᱮᱢᱚᱱ ᱪᱟᱣᱞᱮ ᱟᱛᱟ ᱠᱚ ᱛᱚ, ᱟᱫᱚ ᱱᱚᱣᱟ ᱥᱩᱢᱩᱝ ᱨᱮᱦᱚᱸ ᱴᱷᱤᱠ ᱜᱮ ᱵᱩᱡᱷᱟᱹᱜᱼᱟ᱾ ᱢᱮᱥᱟᱭ ᱜᱮᱭᱟ ᱠᱚ ᱪᱟᱣᱞᱮ ᱟᱛᱟ ᱠᱚ, ᱭᱟ ᱛᱚ ᱪᱮᱫ ᱢᱮᱱᱟ, ᱠᱷᱟᱹᱡᱟᱹᱲᱤ ᱟᱛᱟ ᱠᱚ ᱢᱮᱥᱟᱭ ᱜᱮᱭᱟ ᱠᱚ᱾ ᱛᱚ ᱟᱨ ᱫᱟᱜ ᱫᱚᱢᱮ ᱛᱮᱛᱟᱝ ᱚᱱᱟ ᱞᱟᱹᱜᱤᱫ᱾ ᱟᱨ ᱡᱚᱛᱚ ᱦᱚᱲ ᱫᱚ ᱵᱟᱞᱮ ᱡᱚᱢᱟ, ᱯᱮ ᱦᱚᱲ ᱜᱮᱭᱟ ᱛᱚ, ᱤᱧ ᱫᱚ ᱵᱟᱹᱧ ᱡᱚᱢ, ᱤᱧ ᱫᱚ ᱞᱟᱹᱥᱥᱤ ᱵᱮᱱᱟᱣ ᱠᱟᱛᱮ ᱤᱧ ᱧᱩᱭᱟ ᱦᱟᱸᱜ᱾ ᱯᱮ ᱦᱚᱲ ᱠᱚ ᱡᱚᱢ ᱦᱟᱸᱜ᱾ ᱟᱫᱚ ᱱᱚᱝᱠᱟ ᱫᱚ ᱵᱟᱝ ᱯᱚᱥᱟᱭᱧᱟ, ᱱᱩᱠᱩ ᱜᱮᱠᱚ ᱡᱚᱢ ᱦᱟᱛᱟᱲᱟ᱾ ᱞᱟᱹᱜᱤᱫ ᱦᱟᱸᱰᱮ᱾ ᱟᱨ ᱦᱟᱸᱰᱮ ᱥᱟᱠᱟᱢ ᱨᱮ ᱮᱢ ᱟᱠᱟᱫᱼᱟᱭ᱾ ᱠᱚᱢ ᱜᱮᱭᱟᱭ᱾ ᱱᱚᱣᱟ ᱫᱚ ᱯᱚᱨᱮ ᱛᱮ ᱮᱥᱮᱨᱟ᱾ ᱛᱤᱱᱟᱹᱜ ᱰᱷᱮᱨᱤᱧ ᱧᱟᱢ ᱠᱮᱜᱼᱟ᱾ ᱟᱨ ᱵᱟᱹᱵᱩ ᱨᱩᱴᱤ ᱥᱟᱞᱟᱜ ᱥᱟᱹᱛᱩ ᱡᱚᱢᱮᱜᱼᱟᱭ᱾ ᱡᱚᱛᱚ ᱠᱷᱚᱡ ᱛᱟᱭᱱᱚᱢ ᱨᱮ ᱡᱚᱢᱮᱜᱼᱟᱭ᱾ ᱮᱱᱟᱝ ᱫᱚ ᱡᱟᱹᱯᱤᱫ ᱞᱮᱜᱼᱟᱭ, ᱟᱡ ᱫᱚ ᱚᱱᱟ ᱞᱟᱹᱜᱤᱫ ᱛᱟᱭᱱᱚᱢ ᱨᱮ ᱡᱚᱢᱮᱜᱼᱟᱭ᱾ ᱜᱚᱞ ᱤᱫᱤ᱾ चलो जल्दी खाओ और होमवर्क बनाओ। कहाँ जाएगा? ट्यूशन नहीं जाएगा? ᱛᱚ ᱚᱱᱟ ᱫᱚ ᱛᱚ ᱧᱤᱫᱟᱹ ᱦᱮᱡ ᱠᱟᱛᱮ ᱛᱮᱭᱟᱨ ᱢᱮᱛᱟᱢ, ᱧᱤᱫᱟᱹ ᱦᱮᱡ ᱠᱟᱛᱮ ᱵᱟᱹᱵᱤᱱ ᱛᱮᱭᱟᱨᱟ, ᱦᱮᱸ ᱥᱮ? ᱟᱬᱜᱟᱛ ᱨᱮᱵᱤᱱ ᱦᱤᱡᱩᱜ ᱠᱟᱱ ᱨᱮᱦᱚᱸ ᱟᱹᱰᱤ ᱦᱟᱲᱵᱟᱲᱟᱣ ᱵᱮᱱᱟᱣ ᱵᱤᱱ ᱟᱨ ᱱᱤᱛᱚᱜ ᱩᱴᱷᱟᱹᱜ ᱵᱤᱱ᱾ हाँ? चटनी बना के खा रहा है। ᱵᱟᱹᱵᱩ ᱱᱤᱛᱚᱜ ᱦᱳᱢᱣᱟᱨᱠ ᱵᱮᱱᱟᱣ ᱪᱷᱩᱴᱟᱹᱣ ᱟᱠᱟᱱᱟᱭ, ᱡᱚᱢ ᱵᱟᱲᱟ ᱠᱟᱛᱮ ᱴᱤᱭᱩᱥᱚᱱ ᱪᱟᱞᱟᱜ ᱞᱟᱹᱜᱤᱫ ᱱᱟᱦᱟᱜ᱾ ᱟᱨ ᱧᱤᱫᱟᱹ ᱵᱮᱱᱟᱣ ᱠᱟᱜ ᱠᱷᱟᱱ ᱫᱚ ᱵᱟᱝ ᱦᱚᱨᱚᱵᱚᱨᱚᱜᱼᱟᱭ, ᱧᱤᱫᱟᱹ ᱵᱟᱝ ᱛᱮᱭᱟᱨ ᱟᱠᱟᱱᱟ, ᱱᱤᱛᱚᱜ ᱦᱚᱨᱚᱵᱚᱨᱚᱜ ᱠᱟᱱᱟᱭ᱾ ᱟᱹᱰᱤ ᱱᱟᱯᱟᱭ ᱛᱮᱭᱟᱨᱮᱜᱼᱟᱭ, ᱟᱹᱰᱤ ᱪᱮᱦᱨᱟ ᱚᱞᱮᱜᱼᱟᱭ᱾ ᱧᱮᱞ ᱟᱯᱮ ᱛᱟᱭ ᱵᱟᱹᱵᱩ ᱚᱞ ᱮᱠᱫᱚᱢ ᱟᱹᱰᱤ ᱪᱮᱦᱨᱟ, ᱚᱱᱮ ᱛᱤᱱᱟᱹᱜ ᱪᱮᱦᱨᱟ ᱚᱞᱮᱜᱼᱟᱭ ᱥᱮ᱾ ᱚᱱᱮ ᱫᱚ ᱜᱟᱱ ᱟᱠᱟᱫ ᱵᱟᱹᱵᱩ ᱛᱟᱞᱮ ᱚᱞ᱾ ᱫᱟᱹᱜᱤ ᱨᱮ ᱚᱞ ᱢᱮ, ᱡᱟᱦᱟᱸ ᱨᱮ ᱫᱟᱹᱜᱤ ᱟᱠᱟᱱᱟ ᱚᱸᱰᱮ ᱜᱮ ᱚᱞ ᱢᱮ᱾ ᱦᱳᱭ᱾ ᱟᱨ ᱮᱠᱴᱩ ᱚᱞ ᱢᱮ ᱚᱸᱰᱮ᱾ 7 ᱚᱞ ᱢᱮ ᱟᱨ ᱮᱠᱴᱩ᱾ ᱚᱱᱮ ᱫᱚ ᱩᱱᱟᱹᱜ ᱪᱮᱦᱨᱟ ᱱᱟᱯᱟᱭ ᱱᱟᱯᱟᱭ ᱚᱞ ᱟᱨ ᱥᱴᱟᱨ ᱱᱟᱜ ᱠᱚ ᱮᱢᱟᱭᱟ ᱛᱮᱦᱮᱧ ᱦᱚᱸ᱾ हम लिखेंगे तो हमको स्टार मिल जाएगा। हाँ, स्टार मिलेगा ना। अच्छा लिखेगा तो स्टार मिलेगा। ᱟᱨᱮᱠᱴᱩ, ᱟᱨᱮᱠᱴᱩ, ᱦᱚᱸ᱾ ᱩᱞᱴᱟᱹ ᱜᱮᱭᱟ, ᱩᱞᱴᱟᱹ ᱜᱮᱭᱟ, ᱩᱞᱴᱟᱹ ᱜᱮᱭᱟ, ᱩᱞᱴᱟᱹ ᱜᱮᱭᱟ᱾ ᱢᱮᱴᱟᱣ, ᱢᱮᱴᱟᱣ, ᱚᱱᱟ ᱢᱮᱴᱟᱣ᱾ ᱩᱞᱴᱟᱹ ᱜᱮᱭᱟ᱾ ᱟᱨ ᱵᱟᱹᱵᱩ ᱦᱳᱢᱣᱟᱨᱠ ᱮ ᱛᱮᱭᱟᱨ ᱦᱩᱭ ᱠᱮᱜᱼᱟ ᱱᱤᱛᱚᱜ ᱫᱚ᱾ ᱵᱟᱹᱵᱩ, ᱫᱮᱠᱷᱟᱣ ᱢᱮᱥᱮ, ᱚᱱᱟ ᱫᱮᱠᱷᱟᱣ ᱢᱮᱥᱮ᱾ ᱢᱟᱥᱮ, ᱚᱱᱟ ᱡᱤᱭᱳᱢᱮᱴᱨᱤ ᱵᱚᱠᱥ ᱫᱮᱠᱷᱟᱣ ᱢᱮᱥᱮ᱾ ᱵᱚᱠᱥ ᱫᱮᱠᱷᱟᱣ, ᱩᱥᱠᱮ ᱟᱱᱫᱟᱨ ᱢᱮ ᱚᱱᱮ ᱟᱹᱰᱤ ᱢᱚᱡᱟ ᱛᱤᱛᱞᱤ ᱠᱚ ᱢᱮᱱᱟᱜ ᱠᱚᱣᱟ, ᱵᱟᱦᱟ ᱠᱚ ᱢᱮᱱᱟᱜ ᱠᱚᱣᱟ᱾ ᱟᱨ ᱵᱤᱴᱤ ᱞᱟᱜᱟᱣ ᱠᱟᱜ ᱠᱚᱣᱟᱭ, ᱛᱮᱭᱟᱨ ᱠᱟᱛᱮ ᱞᱟᱜᱟᱣ ᱠᱚᱣᱟ, ᱟᱹᱰᱤ ᱢᱚᱡᱟ᱾ ᱪᱤᱯᱠᱟ ᱫᱚ, ᱪᱤᱯᱠᱟ ᱫᱚ, ᱪᱤᱯᱠᱟ ᱫᱚ, ᱩᱞᱴᱟ ᱪᱤᱯᱠᱟᱭᱟᱭ᱾ ᱟᱨ ᱱᱚᱜᱼᱚᱭ ᱵᱟᱹᱵᱩ ᱦᱳᱢᱣᱟᱨᱠ ᱛᱮᱭᱟᱨ ᱦᱩᱭ ᱠᱮᱜᱼᱟᱭ᱾ ᱟᱨ ᱵᱳᱨᱤᱝ ᱵᱩᱡᱷᱟᱹᱣᱮᱫᱼᱟᱭ ᱱᱤᱛᱚᱜ ᱫᱚ᱾ ᱵᱳᱨᱤᱝ ᱵᱩᱡᱷᱟᱹᱣᱮᱫᱼᱟᱭ᱾ ᱟᱫᱚ ᱚᱱᱛᱮ ᱪᱟᱞᱟᱣ ᱠᱟᱱᱟ᱾ ᱟᱨ ᱴᱟᱭᱤᱢ ᱛᱚᱠᱷᱚᱱ ᱦᱩᱭᱩᱜ ᱠᱟᱱᱟ ᱴᱤᱭᱩᱥᱚᱱ ᱴᱟᱭᱤᱢ, ᱩᱥᱠᱮ ᱵᱟᱫ ᱪᱟᱞᱟᱜ ᱞᱟᱹᱜᱤᱫ ᱵᱟᱡᱟᱨ᱾ ᱱᱚᱜᱼᱚ ᱱᱚᱝᱠᱟ ᱛᱟᱥᱮ ᱵᱟᱲᱟ ᱟᱠᱟᱫ ᱞᱤᱧ ᱛᱟᱦᱮᱸᱫ᱾ ᱟᱫᱚ ᱮᱠᱞᱟ ᱨᱮ ᱵᱟᱝ ᱛᱮᱭᱟᱨᱟ, ᱦᱚᱨᱦᱚ ᱠᱟᱭ ᱠᱷᱟᱱ ᱫᱚ ᱠᱟᱹᱴᱤᱡ ᱛᱮᱭᱟᱨ ᱧᱚᱜᱚᱜᱼᱟ, ᱵᱟᱝ ᱦᱚᱨᱦᱚ ᱠᱟᱭ ᱠᱷᱟᱱ ᱫᱚ᱾ ᱟᱨ ᱱᱚᱜᱼᱚᱭ ᱨᱮᱰᱤᱭᱮᱱᱟ ᱫᱮᱥᱤ ᱥᱤᱢ ᱡᱤᱞ᱾ ᱟᱹᱰᱤ ᱥᱤᱵᱤᱞ ᱜᱮ ᱧᱮᱞᱚᱜ ᱠᱟᱱᱟ᱾ ᱟᱨ ᱛᱮᱦᱮᱧ ᱟᱹᱞᱩ ᱢᱮᱥᱟ ᱠᱟᱛᱮ ᱩᱛᱩ ᱟᱠᱟᱫ ᱟᱹᱧ ᱱᱚᱣᱟ᱾ ᱟᱨ ᱱᱚᱣᱟ ᱥᱮᱠᱮᱱᱰ ᱵᱟᱨ ᱱᱚᱝᱠᱟ ᱩᱛᱩᱭ ᱟᱹᱧ ᱛᱚ ᱥᱤᱵᱤᱞ ᱜᱮᱭᱟ, ᱱᱚᱝᱠᱟ ᱵᱮᱥᱤ ᱵᱟᱞᱮ ᱩᱛᱩᱭᱟ᱾ ᱟᱨ ᱱᱚᱜᱼᱚᱭ ᱟᱬᱜᱚ ᱠᱮᱫ᱾ ᱟᱨ ᱛᱮᱦᱮᱧᱟᱜ ᱵᱷᱤᱰᱤᱭᱳ ᱠᱚᱫᱚ ᱜᱟᱛᱮ ᱠᱚ ᱱᱤᱝᱠᱟᱹ ᱜᱮ ᱛᱟᱦᱮᱸ ᱠᱟᱱᱟ ᱱᱟᱦᱟᱜ᱾ ᱠᱩᱥᱤᱭᱟᱜ ᱠᱷᱟᱱ ᱫᱚ ᱞᱟᱭᱤᱠ ᱠᱟᱜ ᱯᱮ᱾